ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜ ᱫᱚ ᱮᱛᱚᱦᱚᱵ ᱨᱮᱫᱚ ᱯᱮ ᱟᱸᱡᱚᱢᱟ ᱨᱟᱢ ᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱪᱮᱛᱟᱱ ᱠᱩᱞᱦᱤ ᱡᱮᱨᱟ ᱰᱟᱹᱨ, ᱞᱟᱛᱟᱨ ᱠᱩᱞᱦᱤ ᱡᱮᱨᱟ ᱰᱟᱹᱨ, ᱛᱟᱞᱟ ᱠᱩᱞᱦᱤ ᱟᱠᱷᱲᱟ ᱨᱮ ᱡᱚᱲᱟ ᱡᱮᱨᱟ ᱰᱟᱹᱨ, ᱡᱚᱲᱟ ᱡᱮᱨᱟ ᱰᱟᱹᱨ, ᱛᱟᱞᱟ ᱠᱩᱞᱦᱤ ᱟᱠᱷᱲᱟ ᱨᱮ ᱡᱚᱲᱟ ᱡᱮᱨᱟ ᱰᱟᱹᱨ᱾ ᱟᱸᱡᱚᱢ ᱠᱮᱫ ᱛᱟᱵᱚᱱᱟᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱜᱟᱭᱟᱱ ᱜᱟᱞᱟᱝ ᱠᱟᱹᱦᱱᱤ ᱥᱩᱠ ᱥᱟᱱᱛᱤ᱾ ᱚᱞ ᱟᱨ ᱯᱟᱲᱦᱟᱣ ᱟᱠᱟᱫᱟᱭ ᱫᱟᱥᱚᱨᱚᱛᱷᱤ ᱢᱟᱹᱡᱷᱤ᱾ ᱥᱟᱯᱲᱟᱣ ᱨᱮᱫᱚ ᱥᱟᱱᱛᱟᱲᱤ ᱟᱠᱷᱲᱟ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱟᱥᱟᱢ ᱯᱚᱱᱚᱛ ᱥᱟᱸᱜᱷᱟᱨ ᱛᱮᱭ ᱥᱮᱱ ᱟᱠᱟᱱ ᱨᱮ ᱚᱸᱰᱮ ᱜᱩᱣᱟᱦᱟᱴᱤ ᱨᱮᱭᱟᱜ ᱪᱟᱝᱥᱟᱨᱤ ᱨᱮ ᱮᱢᱥ ᱦᱟᱥᱯᱟᱛᱟᱞ ᱫᱤᱥᱩᱣᱟᱹ ᱠᱚ ᱞᱟᱹᱜᱤᱫ ᱩᱰᱷᱟᱹᱣ ᱥᱟᱹᱜᱩᱱ ᱥᱟᱶ ᱥᱟᱶ ᱱᱚᱞᱵᱟᱲᱤ, ᱱᱚᱣᱜᱟ ᱟᱨ ᱠᱳᱠᱲᱟᱡᱷᱟᱲ ᱨᱮ ᱯᱮ ᱜᱚᱴᱟᱝ ᱢᱮᱰᱤᱠᱮᱞ ᱠᱚᱞᱮᱡᱽ ᱟᱨ ᱜᱩᱣᱟᱦᱟᱴᱤ IIT ᱥᱩᱨ ᱨᱮ Advanced Health Care Innovation Institute ᱛᱮᱭᱟᱨ ᱨᱮᱭᱟᱜ ᱠᱟᱹᱢᱤᱦᱚᱨᱟᱭ ᱩᱰᱷᱟᱹᱣ ᱥᱟᱹᱜᱩᱱ ᱟᱠᱟᱫᱟ᱾ ᱢᱟᱱᱚᱛᱟᱱ ᱢᱳᱫᱤ ᱫᱚ ᱚᱸᱰᱮᱱᱟᱜ ᱟᱠᱷᱲᱟ ᱛᱟᱞᱟᱛᱮ ᱟᱭᱩᱥᱢᱟᱱ ᱵᱷᱟᱨᱚᱛ PMJAY ᱯᱨᱚᱠᱚᱞᱯᱚ ᱟᱣᱛᱟ ᱨᱮᱱ 1 ᱠᱟᱨᱳᱲ 10 ᱞᱟᱠᱷ ᱢᱟᱹᱱᱢᱤ ᱠᱚ ᱱᱚᱣᱟ ᱥᱩᱵᱤᱫᱷᱟ ᱮᱢ ᱪᱟᱞ ᱥᱟᱶᱛᱮ ᱩᱱᱤ ᱫᱚ ᱩᱛᱛᱚᱨ ᱯᱩᱨᱩᱵ ᱯᱚᱱᱚᱛ ᱠᱚᱨᱮᱱᱟᱜ ᱩᱛᱱᱟᱹᱣ ᱪᱮᱛᱟᱱ ᱵᱟᱹᱲᱛᱤ ᱠᱟᱭ ᱜᱩᱨᱩᱛᱛᱚ ᱮᱢ ᱨᱮᱭᱟᱜ ᱠᱟᱛᱷᱟᱭ ᱢᱮᱱ ᱟᱠᱟᱫᱟ᱾ ᱛᱮᱦᱮᱧᱟᱜ ᱚᱱᱟ ᱟᱠᱷᱲᱟ ᱨᱮ ᱟᱥᱟᱢ ᱨᱮᱱ ᱯᱚᱱᱚᱛ ᱜᱚᱢᱠᱮ, ᱢᱩᱠᱷᱭᱟᱹ ᱢᱚᱱᱛᱨᱤ ᱟᱨ ᱠᱮᱱᱫᱨᱤᱭᱚ ᱦᱚᱲᱢᱚ ᱥᱟᱶᱟᱨ ᱢᱚᱱᱛᱨᱤ ᱰᱚᱠᱴᱚᱨ ᱢᱚᱱᱥᱩᱠᱷ ᱢᱟᱱᱰᱟᱵᱤᱭᱟ ᱮᱢᱟᱱ ᱥᱮᱴᱮᱨ ᱠᱚ ᱛᱟᱦᱮᱸ ᱠᱟᱱᱟ᱾ ᱜᱚᱴᱟ ᱫᱤᱥᱚᱢ ᱡᱟᱠᱟᱛ ᱨᱮ ᱛᱮᱦᱮᱧ ᱟᱹᱰᱤ ᱜᱩᱱ ᱢᱟᱱᱟᱣ ᱥᱟᱞᱟᱜ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱮ ᱚᱞ ᱟᱠᱟᱫ ᱢᱟᱱᱚᱛᱟᱱ ᱰᱚᱠᱴᱚᱨ ᱵᱷᱤᱢᱨᱟᱣ ᱨᱟᱢᱡᱤ ᱟᱢᱵᱮᱫᱠᱚᱨᱟᱜ 132 ᱥᱮᱨᱢᱟ ᱯᱩᱨᱟᱹᱣᱟᱱ ᱡᱟᱱᱟᱢ ᱢᱟᱦᱟ ᱯᱟᱞᱟᱣ ᱮᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱵᱟᱵᱟ ᱥᱟᱦᱮᱵᱽ ᱟᱢᱵᱮᱫᱠᱚᱨᱟᱜ ᱡᱟᱱᱟᱢ ᱢᱟᱦᱟ ᱯᱟᱞᱟᱣ ᱞᱟᱥᱟᱲᱦᱮᱫ ᱛᱮ ᱵᱮᱼᱞᱟᱦᱟᱱᱛᱤ ᱜᱟᱸᱛᱟᱠ ᱨᱮᱱ ᱢᱟᱹᱱᱢᱤ ᱠᱚᱣᱟᱜ ᱥᱟᱨᱟᱜᱷᱟᱹᱲᱤ ᱞᱟᱹᱲᱦᱟᱹᱭ ᱛᱟᱞᱟᱛᱮ ᱥᱟᱥᱚᱱ ᱟᱨ ᱥᱟᱶᱛᱟ ᱟᱹᱨᱤ ᱟᱨ ᱠᱟᱹᱣᱰᱤ ᱟᱹᱨᱤ ᱴᱷᱟᱶ ᱨᱮ ᱢᱮᱞ ᱟᱹᱜᱩᱭ ᱫᱤᱥᱟᱹ ᱵᱟᱵᱟ ᱥᱟᱦᱮᱵᱽ ᱪᱮᱛᱟᱱ ᱜᱟᱹᱦᱤᱨ ᱯᱟᱹᱛᱭᱟᱹᱣ ᱟᱨ ᱫᱟᱭᱵᱚᱫᱽᱫᱷᱚ ᱠᱟᱛᱷᱟ ᱠᱚᱦᱚᱸ ᱟᱵᱚᱭ ᱩᱭᱦᱟᱹᱨᱟᱫ ᱵᱚᱱᱟ ᱢᱮᱱᱛᱮ ᱢᱟᱱᱚᱛᱤᱭᱟᱹ ᱢᱩᱨᱢᱩᱭ ᱥᱚᱫᱚᱨ ᱟᱠᱟᱫᱟ᱾ ᱥᱚᱦᱮᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ, ᱠᱮᱱᱫᱨᱤᱭᱚ ᱛᱚᱛᱛᱷᱚ ᱟᱨ ᱥᱟᱨᱵᱷᱟᱨ ᱰᱤᱯᱟᱨᱴ ᱨᱤᱱᱤᱡ ᱢᱚᱱᱛᱨᱤ ᱚᱱᱩᱨᱟᱜᱽ ᱥᱤᱝ ᱴᱷᱟᱠᱩᱨ ᱮᱢᱟᱱ ᱫᱤᱥᱚᱢ ᱵᱮᱨᱮᱫ ᱨᱤᱱᱤᱡ ᱠᱟᱹᱨᱤᱜᱚᱞ ᱵᱟᱵᱟ ᱥᱟᱦᱮᱵᱽ ᱟᱢᱵᱮᱫᱠᱚᱨᱟᱜ ᱡᱟᱱᱟᱢ ᱢᱟᱦᱟ ᱨᱮ ᱩᱱᱤ ᱫᱤᱥᱟᱹ ᱟᱠᱚᱣᱟᱜ ᱜᱩᱱ ᱢᱟᱱᱟᱣ ᱠᱚ ᱥᱚᱫᱚᱨ ᱟᱠᱟᱫᱟ᱾ ᱠᱮᱱᱫᱨᱤᱭᱚ ᱥᱟᱸᱜᱷᱟᱨᱚᱢ ᱰᱤᱯᱟᱨᱴ ᱨᱤᱱᱤᱡ ᱢᱚᱱᱛᱨᱤ ᱡᱤ ᱠᱤᱥᱮᱱ ᱨᱮᱰᱰᱤ ᱟᱨ ᱥᱟᱢᱟᱡᱤᱭᱟᱹ ᱱᱮᱭ ᱟᱨ ᱠᱷᱮᱢᱚᱛᱟ ᱰᱤᱯᱟᱨᱴ ᱨᱤᱱᱤᱡ ᱢᱚᱱᱛᱨᱤ ᱰᱚᱠᱴᱚᱨ ᱵᱤᱨᱮᱱᱫᱨᱚ ᱠᱩᱢᱟᱨ ᱛᱟᱹᱠᱤᱱ ᱛᱮᱦᱮᱧ ᱰᱚᱠᱴᱚᱨ ᱵᱤ ᱟᱨ ᱟᱢᱵᱮᱫᱠᱚᱨᱟᱜ ᱡᱟᱱᱟᱢ ᱢᱟᱦᱟ ᱨᱮ ᱱᱟᱣᱟ ᱫᱤᱞᱞᱤ ᱨᱮᱭᱟᱜ ᱦᱚᱡᱨᱚᱛ ᱱᱤᱡᱟᱢᱩᱫᱽᱫᱤᱱ ᱨᱮᱞ ᱥᱴᱮᱥᱚᱱ ᱠᱷᱚᱱ ᱵᱷᱟᱨᱚᱛ ᱜᱳᱨᱚᱵᱽ ᱴᱩᱨᱤᱥᱴ ᱧᱩᱢᱟᱱ ᱢᱤᱫ ᱨᱮᱞ ᱜᱟᱹᱰᱤ ᱪᱟᱪᱟᱞᱟᱣᱟᱱ ᱠᱟᱹᱢᱤᱦᱚᱨᱟ ᱠᱤᱱ ᱩᱰᱷᱟᱹᱣ ᱥᱟᱹᱜᱩᱱ ᱟᱠᱟᱫᱟ᱾ ᱵᱤᱡᱮᱯᱤ ᱯᱟᱨᱴᱤᱭᱟᱜ ᱟᱭᱢᱟ ᱜᱚᱴᱟᱝ ᱠᱟᱹᱢᱤᱦᱚᱨᱟ ᱨᱮ ᱥᱮᱞᱮᱫ ᱫᱤᱥᱟᱹ ᱯᱩᱨᱩᱫᱷᱩᱞ ᱵᱤᱡᱮᱯᱤ ᱞᱤᱰᱟᱨ ᱟᱨ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱯᱚᱪᱷᱤᱢ ᱵᱟᱝᱞᱟ ᱯᱚᱱᱚᱛ ᱛᱮ ᱦᱮᱡ ᱟᱠᱟᱱᱟ᱾ ᱚᱱᱰᱟᱞ ᱩᱰᱟᱹᱱ ᱜᱷᱟᱹᱴᱤ ᱨᱮ ᱟᱬᱜᱚ ᱛᱟᱭᱚᱢ ᱵᱤᱡᱮᱯᱤ ᱨᱤᱱᱤᱡ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ, ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱛᱟᱹᱠᱤᱱ ᱩᱱᱤ ᱠᱤᱱ ᱥᱟᱹᱜᱩᱱ ᱫᱟᱨᱟᱢ ᱟᱠᱟᱫᱮᱭᱟ᱾ ᱢᱟᱱᱚᱛᱟᱱ ᱚᱢᱤᱛ ᱥᱟᱦ ᱫᱚ ᱥᱤᱣᱲᱤ ᱥᱟᱨᱠᱤᱴ ᱦᱟᱣᱩᱥ ᱨᱮ ᱥᱚᱝᱵᱤᱫᱷᱟᱱ ᱛᱮᱭᱟᱨᱤᱡ ᱵᱟᱵᱟ ᱥᱟᱦᱮᱵᱽ ᱰᱚᱠᱴᱚᱨ ᱵᱤ ᱟᱨ ᱟᱢᱵᱮᱫᱠᱚᱨᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱜᱩᱱ ᱢᱟᱱᱟᱣ ᱮ ᱥᱚᱫᱚᱨ ᱟᱠᱟᱫᱟ᱾ ᱤᱱᱟᱹ ᱛᱟᱭᱚᱢ ᱢᱟᱱᱚᱛᱟᱱ ᱚᱢᱤᱛ ᱥᱟᱦ ᱫᱚ ᱥᱤᱣᱲᱤ ᱵᱮᱱᱤᱢᱟᱫᱷᱚᱵ ᱵᱤᱨᱫᱟᱹᱜᱟᱲ ᱨᱮ ᱢᱤᱫ ᱦᱮᱞᱢᱮᱞ ᱨᱮ ᱥᱮᱞᱮᱫ ᱠᱟᱛᱮ ᱟᱡᱟᱜ ᱞᱮᱠᱪᱟᱨ ᱨᱮ ᱢᱮᱱ ᱟᱠᱟᱫᱟ ᱡᱮ ᱫᱟᱨᱟᱠᱟᱱ 2024 ᱥᱟᱞ ᱨᱮᱭᱟᱜ ᱵᱟᱪᱷᱱᱟᱣ ᱨᱮ ᱯᱚᱪᱷᱤᱢ ᱵᱟᱝᱞᱟ ᱯᱚᱱᱚᱛ ᱨᱮ ᱵᱤᱡᱮᱯᱤ ᱯᱟᱨᱴᱤ ᱮᱠᱮᱱ 35 ᱜᱚᱴᱟᱝ ᱴᱷᱟᱶ ᱨᱮ ᱡᱤᱛᱠᱟᱹᱨ ᱞᱮᱱᱠᱷᱟᱱ ᱜᱮ ᱯᱚᱱᱚᱛ ᱨᱮ ᱯᱚᱨᱤᱵᱚᱨᱛᱚᱱ ᱫᱚ ᱦᱤᱡᱩᱜᱼᱟ᱾ ᱟᱭᱩᱥᱢᱟᱱ ᱵᱷᱟᱨᱚᱛ ᱞᱮᱠᱟᱱ ᱠᱮᱱᱫᱨᱚ ᱥᱚᱨᱠᱟᱨᱟᱜ ᱯᱨᱚᱠᱚᱞᱯᱚ ᱠᱚᱨᱮᱱᱟᱜ ᱥᱩᱵᱤᱫᱷᱟ ᱯᱚᱱᱚᱛ ᱨᱮᱱ ᱢᱟᱹᱱᱢᱤ ᱪᱮᱫᱟᱜ ᱵᱟᱝ ᱠᱚ ᱧᱟᱢᱮᱫ ᱠᱟᱱᱟ, ᱚᱱᱟ ᱨᱮᱭᱟᱜ ᱠᱩᱠᱞᱤ ᱥᱟᱶ ᱥᱟᱶ ᱟᱭᱢᱟ ᱴᱷᱟᱶ ᱨᱮ ᱛᱨᱤᱱᱚᱢᱩᱞ ᱠᱚᱝᱜᱨᱮᱥᱟᱜ ᱵᱮᱱᱮᱭᱟᱢ ᱰᱟᱝᱨᱤ ᱯᱟᱪᱟᱨ ᱟᱨ ᱚᱱᱩᱯᱨᱚᱵᱮᱥ ᱥᱮ ᱵᱮᱼᱟᱹᱱ ᱞᱮᱠᱟᱛᱮ ᱯᱟᱹᱴᱩᱵ ᱵᱚᱞᱚ ᱨᱮ ᱛᱨᱤᱱᱚᱢᱩᱞ ᱠᱚᱝᱜᱨᱮᱥ ᱥᱚᱨᱠᱟᱨᱟᱜ ᱥᱚᱯᱚᱦᱚᱫ ᱞᱮᱠᱟᱱ ᱠᱟᱹᱢᱤ ᱠᱚᱨᱮᱱᱟᱜ ᱩᱱᱤ ᱫᱚ ᱟᱹᱰᱤ ᱵᱟᱹᱲᱤᱡ ᱮ ᱨᱚᱲ ᱫᱟᱨᱟᱢ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱡᱚᱢᱢᱩ ᱯᱩᱧᱪ ᱨᱤᱱᱤᱡ ᱮᱢᱯᱤ ᱡᱩᱜᱚᱞ ᱠᱤᱥᱳᱨ ᱥᱚᱨᱢᱟᱣᱟᱜ ᱢᱤᱫ ᱴᱩᱭᱤᱴ ᱵᱟᱨᱛᱮ ᱨᱮᱭᱟᱜ ᱛᱮᱞᱟ ᱨᱮᱭ ᱥᱚᱫᱚᱨ ᱟᱠᱟᱫᱟ ᱡᱮ PMAY ᱢᱮᱱᱮᱫ ᱯᱨᱚᱫᱷᱟᱱ ᱢᱚᱱᱛᱨᱤ ᱟᱵᱟᱥ ᱡᱳᱡᱚᱱᱟ ᱛᱟᱞᱟᱛᱮ ᱫᱤᱥᱚᱢ ᱨᱮᱱ ᱛᱤᱨᱞᱟᱹ ᱠᱚᱣᱟᱜ ᱟᱹᱰᱤ ᱛᱮᱫ ᱥᱩᱵᱤᱫᱷᱟ ᱦᱩᱭ ᱟᱠᱟᱱᱟ ᱟᱨ ᱱᱚᱣᱟ ᱯᱨᱚᱠᱚᱞᱯᱚ ᱛᱟᱞᱟᱛᱮ ᱫᱤᱥᱚᱢ ᱨᱮᱱ ᱢᱟᱹᱱᱢᱤᱭᱟᱜ ᱡᱤᱭᱚᱱ ᱠᱷᱟᱸᱰᱟᱣ ᱦᱚᱨᱟ ᱦᱚᱸ ᱟᱹᱰᱤ ᱛᱮᱫ ᱜᱮ ᱟᱞᱜᱟᱣ ᱟᱠᱟᱱᱟ ᱢᱮᱱᱛᱮ ᱢᱟᱨᱟᱝ ᱢᱚᱱᱛᱨᱤ ᱫᱚᱭ ᱥᱚᱫᱚᱨ ᱟᱠᱟᱫᱟ᱾ ᱢᱟᱱᱚᱛᱟᱱ ᱱᱚᱨᱮᱱᱫᱨᱚ ᱢᱳᱫᱤ ᱫᱚ ᱥᱟᱺᱜᱤᱧ ᱧᱮᱱᱮᱞᱚᱢ ᱢᱮᱱᱮᱫ ᱴᱤᱵᱷᱤ ᱨᱮ ᱰᱤᱰᱤ ᱱᱮᱥᱚᱱᱟᱞ ᱪᱮᱱᱮᱞ ᱨᱮ ᱛᱮᱦᱮᱧ ᱟᱨ ᱜᱟᱯᱟ ᱥᱤᱸᱜᱟᱹᱲ 8 ᱴᱟᱲᱟᱝ ᱨᱮ ᱩᱪᱷᱟᱹᱱᱚᱜ ᱫᱷᱚᱨᱚᱦᱚᱨ ᱵᱷᱟᱨᱚᱛ ᱠᱤ ᱱᱚᱣᱟ ᱟᱠᱷᱲᱟ ᱥᱟᱱᱟᱢ ᱫᱤᱥᱩᱣᱟᱹ ᱠᱚ ᱧᱮᱞ ᱞᱟᱹᱜᱤᱫ ᱮ ᱫᱳ ᱫᱮᱞᱟ ᱟᱠᱟᱣᱟᱫ ᱠᱚᱣᱟ᱾ ᱢᱤᱫ ᱴᱩᱭᱤᱴ ᱵᱟᱨᱛᱮ ᱨᱮ ᱢᱟᱱᱚᱛᱟᱱ ᱢᱳᱫᱤᱭ ᱢᱮᱱ ᱟᱠᱟᱫᱟ ᱡᱮ ᱵᱟᱨ ᱦᱟᱹᱴᱤᱧ ᱟᱱᱟᱜ ᱱᱚᱣᱟ ᱛᱚᱛᱛᱷᱚ ᱪᱤᱛᱟᱹᱨ ᱛᱟᱞᱟᱛᱮ ᱵᱷᱟᱨᱚᱛ ᱫᱤᱥᱚᱢ ᱨᱮᱭᱟᱜ ᱜᱚᱱᱚᱝ ᱟᱱ ᱞᱟᱠᱪᱟᱨ ᱱᱟᱜᱟᱢ ᱟᱨ ᱫᱤᱥᱚᱢ ᱯᱷᱩᱨᱜᱟᱹᱞ ᱞᱟᱹᱲᱦᱟᱹᱭ ᱨᱮ ᱡᱤᱣᱤ ᱠᱚ ᱟᱞᱟᱭ ᱟᱠᱟᱫ ᱦᱩᱞᱜᱟᱹᱨᱤᱭᱟᱹ ᱵᱤᱨ ᱡᱳᱫᱷᱟ ᱠᱚᱣᱟᱜ ᱠᱟᱹᱦᱱᱤ ᱢᱟᱹᱱᱢᱤ ᱥᱟᱢᱟᱝ ᱨᱮ ᱥᱚᱫᱚᱨ ᱥᱟᱶ ᱥᱟᱶ ᱱᱤᱛ ᱫᱤᱥᱚᱢ ᱥᱮᱵᱟ ᱨᱮ ᱫᱳᱜ ᱫᱟᱨᱟᱢ ᱯᱷᱟᱹᱫ ᱠᱚᱣᱟᱜ ᱠᱟᱛᱷᱟ ᱦᱚᱸ ᱢᱟᱹᱱ ᱟᱨ ᱥᱟᱨᱦᱟᱣ ᱮᱢ ᱛᱩᱞᱩᱡ ᱥᱟᱵ ᱨᱟᱠᱟᱵ ᱟᱠᱟᱱᱟ ᱢᱮᱱᱛᱮ ᱩᱱᱤᱭ ᱥᱚᱫᱚᱨ ᱟᱠᱟᱫᱟ᱾ ᱥᱟᱹᱨᱤ ᱫᱷᱚᱨᱚᱢ ᱠᱳᱰ ᱠᱚᱢᱤᱴᱤ ᱯᱚᱪᱷᱤᱢ ᱵᱟᱝᱞᱟ ᱯᱟᱦᱴᱟ ᱠᱷᱚᱱ ᱯᱟᱨᱚᱢᱮᱱ 7, 8 ᱟᱨ 9 ᱮᱯᱨᱤᱞ ᱦᱤᱞᱚᱜ ᱫᱩᱨᱜᱟᱯᱩᱨ ᱨᱮ ᱡᱮᱜᱮᱛ ᱡᱟᱠᱟᱛ ᱥᱟᱹᱨᱤ ᱫᱷᱚᱨᱚᱢ ᱦᱮᱞᱢᱮᱞ ᱦᱩᱭ ᱥᱟᱹᱛ ᱮᱱᱟ᱾ ᱚᱱᱟ ᱯᱮ ᱢᱟᱦᱟ ᱨᱮᱭᱟᱜ ᱦᱮᱞᱢᱮᱞ ᱨᱮ ᱫᱮᱥ ᱫᱤᱥᱚᱢ ᱨᱮᱱ ᱟᱹᱰᱤ ᱜᱟᱱ ᱫᱷᱚᱨᱚᱢ ᱜᱟᱹᱠᱷᱩᱲᱟᱱ ᱠᱚ ᱥᱟᱶᱛᱮ ᱱᱮᱯᱟᱞ ᱫᱤᱥᱚᱢ ᱠᱷᱚᱱ ᱰᱟᱠᱛᱟᱨ ᱯᱚᱨᱚᱢᱮᱥᱣᱚᱨ ᱢᱩᱨᱢᱩ ᱥᱟᱶᱛᱮ ᱵᱟᱝᱞᱟ ᱫᱤᱥᱚᱢ ᱨᱮᱱ ᱟᱭᱢᱟ ᱥᱟᱹᱨᱤ ᱫᱷᱚᱨᱚᱢ ᱜᱟᱹᱠᱷᱩᱲᱟᱱ ᱠᱚ ᱥᱮᱴᱮᱨ ᱠᱚ ᱛᱟᱦᱮᱸ ᱠᱟᱱᱟ᱾ ᱚᱱᱟ ᱦᱮᱞᱢᱮᱞ ᱨᱮ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱢᱟᱱᱚᱛᱟᱱ ᱥᱩᱵᱳᱫᱷ ᱦᱟᱸᱥᱫᱟ, ᱡᱚᱜᱚ ᱠᱚᱱᱵᱷᱮᱱᱟᱨ ᱢᱟᱹᱱ ᱢᱚᱫᱚᱱ ᱢᱳᱦᱚᱱ ᱵᱟᱥᱠᱮ, ᱥᱩᱠᱪᱟᱸᱫᱽ ᱥᱚᱨᱮᱱ ᱟᱨ ᱵᱳᱭᱫᱚᱱᱟᱛᱷ ᱥᱚᱨᱮᱱ ᱮᱢᱟᱱ ᱜᱚᱢᱠᱮ ᱠᱚᱦᱚᱸ ᱥᱮᱴᱮᱨ ᱠᱚ ᱛᱟᱦᱮᱸ ᱠᱟᱱᱟ᱾ ᱥᱟᱹᱨᱤ ᱫᱷᱚᱨᱚᱢ ᱤᱫᱤ ᱠᱟᱛᱮ ᱟᱹᱰᱤ ᱜᱟᱱ ᱜᱚᱱᱚᱝ ᱟᱱ ᱠᱟᱛᱷᱟ ᱠᱚ ᱠᱚ ᱞᱟᱹᱭ ᱯᱟᱥᱱᱟᱣ ᱟᱠᱟᱫᱟ᱾ ᱟᱥᱮᱠᱟ ᱨᱤᱱᱤᱡ ᱡᱚᱜᱚ ᱯᱟᱨᱥᱮᱛ ᱢᱟᱹᱱ ᱜᱩᱨᱩᱪᱚᱨᱚᱱ ᱦᱟᱸᱥᱫᱟ, ᱥᱮᱪᱮᱫ ᱢᱟᱰᱮᱨ ᱨᱤᱱᱤᱡ ᱡᱚᱜᱚ ᱯᱟᱨᱥᱮᱛ ᱡᱚᱜᱚ ᱪᱟᱭᱨᱮᱛ ᱵᱟᱵᱩᱞᱟᱞ ᱦᱟᱸᱥᱫᱟ, ᱪᱚᱱᱰᱤᱪᱚᱨᱚᱱ ᱠᱤᱥᱠᱩ, ᱪᱤᱛᱛᱚᱨᱚᱧᱡᱚᱱ ᱢᱩᱨᱢᱩ, ᱨᱩᱯᱞᱟᱞ ᱢᱩᱨᱢᱩ ᱮᱢᱟᱱ ᱜᱚᱢᱠᱮ ᱠᱚ ᱥᱟᱹᱨᱤ ᱫᱷᱚᱨᱚᱢ ᱫᱚ ᱜᱚᱴᱟ ᱫᱷᱟᱹᱨᱛᱤ ᱡᱟᱠᱟᱛ ᱨᱮᱱ ᱮᱠᱮᱱ ᱥᱟᱱᱛᱟᱲ ᱜᱮᱠᱚ ᱢᱟᱱᱟᱣᱟ ᱢᱮᱱᱛᱮ ᱟᱠᱚᱣᱟᱜ ᱠᱟᱛᱷᱟ ᱨᱮᱠᱚ ᱥᱚᱫᱚᱨ ᱟᱠᱟᱫᱟ᱾ ᱥᱟᱹᱨᱤ ᱫᱷᱚᱨᱚᱢ ᱠᱳᱰ ᱧᱟᱢᱮᱱ ᱨᱮᱱᱟᱜ ᱫᱟᱹᱵᱤ ᱫᱚ ᱟᱨᱦᱚᱸ ᱟᱹᱰᱤ ᱜᱮ ᱠᱮᱴᱮᱡ ᱥᱮ ᱡᱳᱨ ᱫᱟᱨᱮᱱᱟ ᱢᱮᱱᱛᱮ ᱵᱟᱰᱟᱭᱮᱱᱟ᱾ ᱞᱚᱞᱚ ᱮᱞᱟᱝ ᱡᱚᱠᱷᱟ ᱵᱟᱹᱰᱚᱜ ᱠᱟᱱ ᱨᱮ ᱫᱚᱠᱷᱤᱱ ᱵᱚᱝᱜᱚ ᱨᱮᱱ ᱢᱟᱹᱱᱢᱤ ᱟᱹᱰᱤ ᱜᱟᱱ ᱵᱟᱹᱲᱤᱡ ᱦᱟᱞᱚᱛ ᱨᱮᱠᱚ ᱯᱟᱲᱟᱣ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱯᱚᱱᱚᱛ ᱨᱮᱭᱟᱜ ᱢᱮᱫᱤᱱᱯᱩᱨ, ᱥᱨᱤᱱᱤᱠᱮᱛᱚᱱ, ᱵᱟᱸᱠᱩᱲᱟ, ᱟᱥᱟᱱᱥᱳᱞ ᱟᱨ ᱵᱚᱨᱫᱷᱚᱢᱟᱱ ᱨᱮᱭᱟᱜ ᱯᱟᱱᱟᱜᱚᱲ ᱠᱚᱨᱮ ᱛᱮᱦᱮᱧ ᱦᱚᱸ ᱮᱞᱟᱝ ᱡᱚᱠᱷᱟ ᱫᱚ 40 ᱰᱤᱜᱽᱨᱤ ᱥᱮᱞᱥᱤᱭᱟᱥ ᱪᱮᱛᱟᱱ ᱨᱮᱜᱮ ᱛᱟᱦᱮᱸ ᱠᱟᱱᱟ ᱢᱮᱱᱛᱮ ᱟᱞᱤᱯᱩᱨ ᱦᱚᱭ ᱦᱤᱸᱥᱤᱫ ᱰᱤᱯᱟᱨᱴ ᱯᱟᱦᱴᱟ ᱠᱷᱚᱱ ᱚᱸᱰᱮᱱᱤᱡ ᱚᱯᱷᱤᱥᱟᱨ ᱰᱚᱠᱴᱚᱨ ᱥᱚᱧᱡᱤᱵ ᱵᱚᱱᱫᱳᱯᱟᱫᱽᱫᱷᱟᱭ ᱮ ᱥᱚᱫᱚᱨ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱚᱝ ᱥᱮᱨᱮᱧ᱾ ᱥᱮᱨᱮᱧ ᱮᱫᱟᱭ ᱯᱷᱤᱞᱤᱯ ᱢᱟᱨᱰᱤ᱾ ᱜᱟᱛᱮ ᱢᱟᱞᱟᱝ ᱜᱟᱛᱮ ᱟᱠᱟᱱ, ᱜᱟᱛᱮ ᱢᱟᱭᱟ ᱛᱚᱞᱮᱱ ᱛᱤᱧ, ᱮ ᱫᱩᱞᱟᱹᱲ ᱢᱚᱱ᱾ ᱚᱱᱛᱚᱨᱤᱭᱟᱜ ᱠᱚᱪᱟᱨᱮ ᱨᱮᱵᱮᱫ ᱢᱮᱥᱮ᱾ ᱮ ᱫᱩᱞᱟᱹᱲ ᱢᱚᱱ ᱛᱤᱧ, ᱮ ᱫᱩᱞᱟᱹᱲ ᱢᱚᱱ ᱛᱤᱧ, ᱚᱱᱛᱚᱨᱤᱭᱟᱜ ᱠᱚᱪᱟᱨᱮ ᱨᱮᱵᱮᱫ ᱢᱮᱥᱮ᱾ ᱠᱟᱛᱷᱟᱢ ᱫᱚᱦᱚᱭᱟ, ᱢᱚᱱᱮᱢ ᱫᱚᱦᱚᱭᱟ, ᱫᱤᱱᱤᱧ ᱵᱟᱠᱷᱮᱲᱟ᱾ ᱮ ᱫᱩᱞᱟᱹᱲ ᱢᱚᱱ ᱛᱤᱧ, ᱮ ᱫᱩᱞᱟᱹᱲ ᱢᱚᱱ ᱛᱤᱧ, ᱚᱱᱛᱚᱨᱤᱭᱟᱜ ᱠᱚᱪᱟᱨᱮ ᱨᱮᱵᱮᱫ ᱢᱮᱥᱮ᱾ ᱜᱟᱛᱮ ᱢᱟᱭᱟ ᱛᱚᱞᱮᱱ ᱛᱤᱧᱟ ᱞᱟᱜᱮ ᱡᱟᱹᱲᱤ ᱱᱟᱹᱲᱤ ᱞᱮᱠᱟ᱾ ᱮ ᱫᱩᱞᱟᱹᱲ ᱢᱚᱱ ᱛᱤᱧ, ᱮ ᱫᱩᱞᱟᱹᱲ ᱢᱚᱱ ᱛᱤᱧ, ᱚᱱᱛᱚᱨᱤᱭᱟᱜ ᱠᱚᱪᱟᱨᱮ ᱨᱮᱵᱮᱫ ᱢᱮᱥᱮ᱾ ᱮ ᱫᱩᱞᱟᱹᱲ ᱢᱚᱱ ᱛᱤᱧ, ᱮ ᱫᱩᱞᱟᱹᱲ ᱢᱚᱱ ᱛᱤᱧ, ᱚᱱᱛᱚᱨᱤᱭᱟᱜ ᱠᱚᱪᱟᱨᱮ ᱨᱮᱵᱮᱫ ᱢᱮᱥᱮ᱾ ᱫᱤᱱᱤᱧ ᱦᱩᱫᱤᱥᱟ, ᱪᱮᱫ ᱤᱧ ᱪᱤᱠᱟᱭᱟ, ᱢᱚᱱᱮ ᱨᱟᱜᱚᱜᱼᱟ᱾ ᱮ ᱫᱩᱞᱟᱹᱲ ᱢᱚᱱ ᱛᱤᱧ, ᱮ ᱫᱩᱞᱟᱹᱲ ᱢᱚᱱ ᱛᱤᱧ, ᱚᱱᱛᱚᱨᱤᱭᱟᱜ ᱠᱚᱪᱟᱨᱮ ᱨᱮᱵᱮᱫ ᱢᱮᱥᱮ᱾ ᱟᱸᱡᱚᱢ ᱠᱮᱫ ᱛᱟᱵᱚᱱᱟᱯᱮ ᱫᱚᱝ ᱥᱮᱨᱮᱧ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱱᱚᱢ ᱫᱚᱯᱮ ᱟᱸᱡᱚᱢᱟ ᱰᱚᱠᱴᱚᱨ ᱵᱤ ᱟᱨ ᱟᱢᱵᱮᱫᱠᱚᱨ ᱵᱟᱵᱚᱫ ᱛᱮ ᱛᱷᱩᱛᱤ᱾ ᱛᱷᱩᱛᱤᱭᱮᱫᱟᱭ ᱨᱚᱢᱟᱱᱟᱛᱷ ᱢᱩᱨᱢᱩ᱾ ᱰᱚᱠᱴᱚᱨ ᱵᱤ ᱟᱨ ᱟᱢᱵᱮᱫᱠᱚᱨ ᱟᱨ ᱞᱟᱛᱟᱨ ᱜᱟᱛᱟᱠ ᱨᱮᱱ ᱦᱚᱲ ᱠᱚ᱾ ᱵᱷᱟᱨᱚᱛ ᱫᱤᱥᱚᱢ ᱨᱮᱱ ᱟᱹᱫᱤᱢ ᱚᱫᱷᱤᱵᱟᱥᱤ ᱛᱚᱛᱷᱟ ᱫᱚᱞᱤᱛ ᱟᱨ ᱟᱹᱫᱤᱵᱟᱹᱥᱤ ᱨᱮᱱ ᱵᱚᱸᱜᱟ ᱵᱟᱨᱟᱵᱟᱨᱤ ᱢᱚᱦᱟᱱ ᱱᱮᱛᱟ ᱰᱚᱠᱴᱚᱨ ᱵᱷᱤᱢᱨᱟᱣ ᱨᱟᱢᱡᱤ ᱟᱢᱵᱮᱫᱠᱚᱨ ᱫᱚ 14 ᱮᱯᱨᱤᱞ 1891 ᱥᱟᱞ ᱨᱮ ᱢᱚᱫᱽᱫᱷᱚ ᱯᱨᱚᱫᱮᱥ ᱨᱮᱱᱟᱜ ᱢᱳ ᱢᱤᱞᱤᱴᱟᱨᱤ ᱠᱮᱱᱴᱚᱱᱢᱮᱱᱴ ᱨᱮ ᱡᱟᱱᱟᱢ ᱞᱮᱱᱟᱭ᱾ ᱩᱱᱤ ᱨᱮᱱ ᱟᱯᱟᱛᱟᱜ ᱧᱩᱛᱩᱢ ᱫᱚ ᱛᱟᱦᱮᱸ ᱠᱟᱱᱟ ᱨᱟᱢᱡᱤ ᱢᱟᱞᱳᱡᱤ ᱥᱚᱠᱯᱟᱞ ᱟᱨ ᱮᱸᱜᱟᱛ ᱧᱩᱛᱩᱢ ᱫᱚ ᱛᱟᱦᱮᱸ ᱠᱟᱱᱟ ᱵᱷᱤᱢᱟᱵᱟᱭ ᱢᱩᱨᱵᱟᱫᱠᱚᱨ᱾ ᱟᱢᱵᱮᱫᱠᱚᱨ ᱟᱭᱳ ᱵᱟᱵᱟ ᱨᱮᱱ ᱢᱳᱴ 14 ᱡᱚᱱ ᱜᱤᱫᱽᱨᱟᱹ ᱛᱟᱞᱟᱨᱮ ᱡᱚᱛᱚ ᱠᱷᱚᱱ ᱦᱩᱰᱤᱧᱤᱡ ᱩᱛᱟᱹᱨᱤᱡ ᱮ ᱛᱟᱦᱮᱸ ᱠᱟᱱᱟ᱾ ᱩᱱᱤ ᱫᱚ ᱦᱤᱱᱫᱩ ᱡᱟᱹᱛ ᱨᱮᱱ ᱡᱚᱛᱚ ᱠᱷᱚᱱ ᱞᱟᱛᱟᱨ ᱡᱟᱹᱛᱤ, ᱚᱨᱛᱷᱟᱛ ᱢᱳᱦᱚᱨ ᱡᱟᱹᱛᱤ ᱨᱮ ᱡᱟᱱᱟᱢ ᱞᱮᱱᱟᱭ᱾ ᱚᱱᱟᱛᱮ ᱱᱩᱠᱩ ᱫᱚ ᱦᱤᱱᱫᱩ ᱡᱟᱹᱛ ᱨᱮ ᱪᱮᱛᱟᱱ ᱜᱟᱛᱟᱠ ᱨᱮᱱ ᱦᱚᱲ ᱫᱚ ᱚᱥᱯᱨᱤᱥᱥᱚ ᱛᱚᱛᱷᱟ ᱡᱚᱴᱮᱫ ᱵᱟᱠᱚ ᱜᱟᱱᱚᱜ ᱟᱱ ᱵᱟ ᱡᱚᱴᱮᱫ ᱞᱮᱠᱚ ᱠᱷᱟᱱ ᱪᱮᱛᱟᱱ ᱦᱤᱱᱫᱩ ᱡᱟᱹᱛ ᱨᱮᱱ ᱦᱚᱲᱟᱜ ᱡᱟᱹᱛᱤ ᱵᱷᱨᱚᱥᱴᱚᱜ ᱛᱟᱠᱚᱣᱟ, ᱱᱚᱝᱠᱟᱱ ᱠᱟᱛᱷᱟ ᱞᱟᱹᱭ ᱠᱟᱛᱮ ᱱᱩᱠᱩ ᱢᱚᱦᱚᱨ ᱡᱟᱹᱛ ᱨᱮᱱ ᱦᱚᱲ ᱫᱚᱠᱚ ᱦᱤᱨᱠᱟᱹ ᱦᱚᱪᱚᱜ ᱠᱟᱱ ᱛᱟᱦᱮᱸᱫ᱾ ᱱᱩᱠᱩ ᱢᱚᱦᱚᱨ ᱡᱟᱹᱛ ᱨᱮᱱ ᱦᱚᱲ ᱠᱚᱫᱚ ᱟᱹᱰᱤ ᱫᱤᱱ ᱫᱷᱩᱨᱤᱭᱟᱹ ᱵᱨᱤᱴᱤᱥ ᱤᱥᱴ ᱤᱱᱰᱤᱭᱟ ᱠᱳᱢᱯᱟᱱᱤᱭᱟᱜ ᱯᱷੌᱡᱽ ᱨᱮᱠᱚ ᱠᱟᱹᱢᱤ ᱛᱟᱦᱮᱸᱫ᱾ ᱚᱱᱟᱛᱮ ᱵᱟᱵᱟ ᱥᱟᱦᱮᱵᱽ ᱟᱢᱵᱮᱫᱠᱚᱨ ᱨᱮᱱ ᱟᱯᱟᱛ ᱨᱟᱢᱡᱤ ᱢᱟᱞᱳᱡᱤ ᱥᱚᱠᱯᱟᱞ ᱦᱚᱸ ᱵᱨᱤᱴᱤᱥ ᱥᱚᱨᱠᱟᱨ ᱨᱮᱱ ᱵᱷᱟᱨᱚᱛᱤᱭᱚ ᱯᱷੌᱡᱽ ᱨᱮ ᱢᱳ ᱠᱮᱱᱴᱚᱱᱢᱮᱱᱴ ᱨᱮ ᱠᱟᱹᱢᱤ ᱛᱟᱦᱮᱸᱫ ᱮ ᱟᱨ ᱚᱱᱟᱨᱮ ᱯᱷੌᱡᱽ ᱨᱮᱱ ᱥᱩᱵᱮᱫᱟᱨᱟᱜ ᱦᱩᱫᱟᱹ ᱨᱮ ᱵᱟᱦᱟᱞ ᱞᱮᱱᱟᱭ᱾ ᱵᱟᱵᱟ ᱥᱟᱦᱮᱵᱽ ᱵᱷᱤᱢᱨᱟᱣ ᱨᱟᱢᱡᱤ ᱟᱢᱵᱮᱫᱠᱚᱨ ᱫᱚ ᱜᱤᱫᱽᱨᱟᱹ ᱩᱢᱮᱨ ᱠᱷᱚᱱ ᱜᱮ ᱟᱹᱰᱤ ᱦᱟᱨᱠᱮᱛ ᱛᱮ ᱦᱟᱨᱟ ᱞᱮᱱᱟᱭ᱾ ᱩᱱᱤ ᱨᱮᱱ 14 ᱡᱚᱱ ᱫᱟᱫᱟ ᱟᱨ ᱫᱤᱫᱤ ᱛᱮᱠᱚ ᱛᱟᱞᱟᱨᱮ ᱟᱠᱚ ᱢᱟᱛᱨᱚ ᱯᱮᱭᱟ ᱠᱚᱲᱟ ᱵᱚᱭᱦᱟ ᱵᱚᱞᱚᱨᱟᱢ, ᱟᱱᱚᱱᱫᱚᱨᱟᱣ ᱟᱨ ᱵᱷᱤᱢᱨᱟᱣ ᱮᱵᱚᱝ ᱠᱩᱲᱤ ᱵᱚᱭᱦᱟ ᱨᱮ ᱢᱟᱛᱨᱚ ᱵᱟᱨ ᱦᱚᱲ ᱢᱚᱧᱡᱩᱞᱟ ᱟᱨ ᱛᱩᱞᱟᱥᱟ ᱵᱟᱧᱪᱟᱣ ᱠᱚ ᱛᱟᱦᱮᱸ ᱠᱟᱱᱟ᱾ ᱵᱟᱹᱠᱤ ᱱᱚ ᱡᱚᱱ ᱫᱚ ᱥᱤᱥᱩ ᱩᱢᱮᱨ ᱨᱮᱜᱮ ᱠᱚ ᱜᱚᱡ ᱞᱮᱱᱟ᱾ ᱱᱩᱠᱩ ᱵᱚᱭᱦᱟ ᱵᱚᱦᱤᱱ ᱵᱷᱤᱛᱨᱤ ᱨᱮ ᱟᱢᱵᱮᱫᱠᱚᱨ ᱜᱮ ᱚᱞᱚᱜ ᱯᱟᱲᱦᱟᱣ ᱨᱮᱫᱚ ᱟᱹᱰᱤ ᱡᱳᱨ ᱛᱤᱠᱷᱚᱲᱮ ᱛᱟᱦᱮᱸ ᱠᱟᱱᱟᱭ ᱟᱨ ᱚᱱᱟ ᱛᱮᱲᱚᱝ ᱟᱹᱰᱤ ᱢᱟᱨᱟᱝ ᱢᱟᱨᱟᱝ ᱰᱤᱜᱽᱨᱤ ᱦᱟᱢᱮᱴ ᱞᱮᱫᱟᱭ᱾ ᱵᱟᱵᱟ ᱥᱟᱦᱮᱵᱽ ᱟᱢᱵᱮᱫᱠᱚᱨ ᱫᱚ ᱟᱹᱰᱤ ᱥᱤᱥᱩ ᱩᱢᱮᱨ ᱨᱮᱜᱮ ᱮᱸᱜᱟᱛ ᱛᱮ ᱴᱩᱣᱟᱹᱨ ᱞᱮᱱᱟᱭ᱾ ᱟᱭᱟᱜ 5-6 ᱵᱚᱪᱷᱚᱨ ᱵᱚᱭᱮᱥ ᱨᱮᱜᱮ ᱟᱡ ᱟᱭᱳ ᱫᱚᱭ ᱦᱟᱱᱟ ᱯᱩᱨᱤ ᱞᱮᱱᱟᱭ᱾ ᱮᱸᱜᱟᱛ ᱛᱮ ᱴᱩᱣᱟᱹᱨ ᱟᱢᱵᱮᱫᱠᱚᱨ ᱫᱚ ᱟᱡ ᱦᱟᱛᱚᱢ ᱴᱷᱮᱱ ᱜᱮ ᱦᱟᱨᱟ ᱞᱮᱱᱟᱭ᱾ ᱨᱟᱢᱡᱤ ᱥᱚᱠᱯᱟᱞ ᱫᱚ ᱯᱷੌᱡᱽ ᱨᱮ ᱥᱩᱵᱮᱫᱟᱨ ᱮ ᱛᱟᱦᱮᱸ ᱠᱟᱱ ᱠᱷᱟᱹᱛᱤᱨ ᱩᱱᱤ ᱨᱮᱱ ᱜᱤᱫᱽᱨᱟᱹ ᱠᱚᱫᱚ ᱥᱚᱨᱠᱟᱨᱤ ᱥᱠᱩᱞ ᱨᱮ ᱵᱷᱚᱨᱛᱤ ᱨᱮᱱᱟᱜ ᱥᱩᱡᱳᱜᱽ ᱫᱚ ᱥᱚᱞᱦᱮ ᱛᱮᱜᱮ ᱠᱚ ᱧᱟᱢᱮᱫ ᱛᱟᱦᱮᱸᱫ᱾ ᱠᱤᱱᱛᱩ ᱵᱟᱵᱟ ᱥᱟᱦᱮᱵᱽ ᱟᱢᱵᱮᱫᱠᱚᱨ ᱫᱚ ᱞᱟᱛᱟᱨ ᱡᱟᱹᱛ ᱨᱮᱱ ᱜᱤᱫᱽᱨᱟᱹᱭ ᱛᱟᱦᱮᱸ ᱠᱟᱱ ᱠᱷᱟᱹᱛᱤᱨ ᱟᱹᱰᱤ ᱠᱚᱥᱴᱚ ᱦᱟᱨᱠᱮᱛ ᱛᱮ ᱥᱠᱩᱞ ᱨᱮ ᱯᱟᱲᱦᱟᱣ ᱞᱮᱱᱟᱭ᱾ ᱩᱱᱤ ᱟᱨ ᱞᱟᱛᱟᱨ ᱡᱟᱹᱛ ᱨᱮᱱ ᱟᱨᱦᱚᱸ ᱮᱴᱟᱜ ᱜᱤᱫᱽᱨᱟᱹ ᱠᱚᱫᱚ ᱥᱠᱩᱞ ᱨᱮᱱᱟᱜ ᱠᱞᱟᱥᱨᱩᱢ ᱵᱟ ᱥᱨᱮᱱᱤ ᱠᱚᱠᱠᱷᱚ ᱨᱮᱫᱚ ᱵᱟᱠᱚ ᱫᱩᱲᱩᱵ ᱦᱚᱪᱚ ᱟᱠᱚ ᱛᱟᱦᱮᱸᱫ᱾ ᱩᱱᱠᱩ ᱫᱚ ᱥᱠᱩᱞ ᱠᱷᱚᱱ ᱵᱟᱦᱨᱮ ᱨᱮᱠᱚ ᱫᱩᱲᱩᱵ ᱠᱚ ᱛᱟᱦᱮᱸᱫ᱾ ᱡᱟᱹᱛᱤᱵᱷᱮᱫ ᱯᱨᱚᱛᱷᱟ ᱛᱟᱦᱮᱸ ᱠᱟᱱ ᱠᱷᱟᱹᱛᱤᱨ ᱟᱢᱵᱮᱫᱠᱚᱨ ᱛᱮᱠᱚ ᱫᱚ ᱥᱠᱩᱞ ᱨᱮᱱᱟᱜ ᱫᱟᱜ ᱴᱷᱤᱞᱤ ᱯᱚᱨᱡᱚᱱᱛᱚ ᱵᱟᱠᱚ ᱡᱚᱴᱮᱫ ᱦᱚᱪᱚ ᱟᱠᱚ ᱛᱟᱦᱮᱸᱫ᱾ ᱥᱠᱩᱞ ᱨᱮᱱ ᱯᱤᱭᱚᱱ ᱞᱟᱛᱟᱨ ᱡᱟᱹᱛ ᱨᱮᱱ ᱜᱤᱫᱽᱨᱟᱹ ᱠᱚᱫᱚ ᱟᱹᱰᱤ ᱪᱚᱴ ᱠᱷᱚᱱ ᱧᱩ ᱫᱟᱜ ᱫᱩᱞ ᱟᱠᱚ ᱛᱟᱦᱮᱸᱫ ᱮ᱾ ᱡᱮ ᱦᱤᱞᱳᱜ ᱯᱤᱭᱚᱱ ᱪᱷᱩᱴᱤ ᱨᱮ ᱛᱟᱦᱮᱱ ᱛᱟᱦᱮᱸᱫ, ᱮᱱ ᱦᱤᱞᱳᱜ ᱫᱚ ᱵᱮᱪᱟᱨᱟ ᱟᱢᱵᱮᱫᱠᱚᱨ ᱟᱨ ᱟᱡ ᱨᱮᱱ ᱞᱟᱛᱟᱨ ᱜᱟᱛᱟᱠ ᱨᱮᱱ ᱜᱟᱛᱮ ᱠᱚ ᱥᱟᱨᱟ ᱫᱤᱱ ᱫᱟᱜ ᱛᱮᱛᱟᱝ ᱛᱮᱜᱮ ᱛᱟᱦᱮᱱ ᱦᱩᱭᱩᱜ ᱛᱟᱠᱚ ᱛᱟᱦᱮᱸᱫ᱾ ᱱᱚᱣᱟ ᱡᱟᱹᱛᱤᱵᱷᱮᱫ ᱯᱨᱚᱛᱷᱟ ᱨᱮᱱᱟᱜ ᱟᱹᱰᱤ ᱵᱟᱹᱲᱤᱡ ᱚᱨᱥᱚᱝ ᱠᱷᱟᱹᱛᱤᱨ ᱟᱹᱰᱤ ᱫᱩᱠ ᱦᱟᱨᱠᱮᱛ ᱛᱮ ᱟᱢᱵᱮᱫᱠᱚᱨ ᱫᱚ ᱚᱞᱚᱜ ᱯᱟᱲᱦᱟᱣ ᱮ ᱥᱮᱬᱟ ᱞᱮᱫᱟᱭ᱾ 1907 ᱥᱟᱞ ᱨᱮ ᱢᱩᱢᱵᱟᱭ ᱨᱮ ᱢᱤᱫ ᱥᱚᱨᱠᱟᱨᱤ ᱩᱪᱪᱚ ᱵᱤᱫᱽᱫᱟᱞᱚᱭ ᱠᱷᱚᱱ ᱟᱹᱰᱤ ᱵᱷᱟᱞᱮ ᱱᱚᱢᱵᱚᱨ ᱟᱛᱮ ᱢᱮᱴᱨᱤᱠ ᱮ ᱯᱟᱥ ᱞᱮᱫᱟ᱾ ᱚᱱᱟ ᱯᱚᱨᱮ ᱠᱚᱞᱮᱡᱽ ᱨᱮ ᱯᱟᱲᱦᱟᱜ ᱞᱟᱹᱜᱤᱫ ᱢᱩᱢᱵᱟᱭ ᱵᱤᱥᱥᱚᱵᱤᱫᱽᱫᱟᱞᱚᱭ ᱨᱮ ᱵᱷᱚᱨᱛᱤ ᱞᱮᱱᱟᱭ᱾ ᱩᱱᱤ ᱜᱮ ᱵᱷᱟᱨᱚᱛ ᱨᱮᱱ ᱮᱠᱢᱟᱛᱨᱚ ᱫᱚᱞᱤᱛ ᱜᱤᱫᱽᱨᱟᱹ, ᱡᱟᱦᱟᱸᱭ ᱫᱚ ᱡᱚᱛᱚ ᱠᱷᱚᱱ ᱯᱳᱭᱞᱳ ᱠᱚᱞᱮᱡᱽ ᱨᱮ ᱯᱟᱲᱦᱟᱣ ᱞᱮᱱᱟᱭ᱾ ᱩᱱᱤᱭᱟᱜ ᱱᱚᱣᱟ ᱠᱟᱨᱫᱷᱟᱹᱱᱤ ᱠᱷᱟᱹᱛᱤᱨ ᱫᱚᱞᱤᱛ ᱡᱟᱹᱛ ᱨᱮᱱ ᱦᱚᱲ ᱠᱚ ᱟᱹᱰᱤ ᱩᱛᱟᱹᱨ ᱥᱚᱵᱷᱟ ᱟᱨ ᱢᱤᱪᱷᱤᱞ ᱠᱚ ᱥᱟᱯᱲᱟᱣ ᱠᱟᱛᱮ ᱟᱹᱰᱤ ᱜᱟᱱ ᱨᱟᱹᱥᱠᱟᱹ ᱠᱚ ᱥᱚᱫᱚᱨ ᱞᱮᱫᱟ᱾ ᱚᱱᱟ ᱠᱤᱪᱷᱩ ᱫᱤᱱ ᱯᱚᱨᱮ ᱜᱮ ᱨᱚᱢᱟᱵᱟᱭ ᱧᱩᱛᱩᱢᱟᱱ ᱢᱤᱫ 9 ᱵᱚᱪᱷᱚᱨ ᱨᱮᱱ ᱠᱩᱲᱤ ᱜᱤᱫᱽᱨᱟᱹ ᱥᱟᱶ ᱩᱱᱤᱭᱟᱜ ᱵᱟᱯᱞᱟ ᱦᱩᱭ ᱞᱮᱱᱟ᱾ ᱛᱟᱨᱯᱚᱨᱮ ᱟᱢᱵᱮᱫᱠᱚᱨ ᱵᱚᱨᱚᱫᱟ ᱨᱮᱱ ᱨᱟᱡᱟ ᱥᱟᱦᱩᱡᱤ ᱨᱟᱣ ᱛᱨᱤᱛᱤᱭᱚ ᱟᱜ ᱜᱚᱲᱚ 25 ᱴᱟᱠᱟ ᱨᱮᱱᱟᱜ ᱥᱠᱚᱞᱟᱨᱥᱤᱯ ᱟᱛᱮᱫ ᱟᱢᱮᱨᱤᱠᱟᱭ ᱪᱟᱞᱟᱣ ᱞᱮᱱᱟᱭ ᱥᱮᱬᱟ ᱰᱤᱜᱽᱨᱤ ᱨᱮ ᱯᱟᱲᱦᱟᱣ ᱞᱟᱹᱜᱤᱫ᱾ ᱚᱸᱰᱮ ᱠᱷᱚᱱ ᱚᱨᱛᱷᱚᱱᱤᱛᱤ ᱟᱨ ᱨᱟᱡᱽᱱᱤᱛᱤ ᱨᱮ ᱰᱤᱜᱽᱨᱤ ᱦᱟᱢᱮᱴ ᱞᱮᱫᱟᱭ 1912 ᱥᱟᱞ ᱨᱮ᱾ ᱛᱟᱨᱯᱚᱨᱮ ᱵᱚᱨᱚᱫᱟ ᱨᱟᱡᱽᱡᱚ ᱥᱚᱨᱠᱟᱨᱟᱜ ᱪᱟᱹᱠᱨᱤ ᱨᱮ ᱵᱚᱞᱚ ᱞᱮᱱᱟᱭ᱾ ᱤᱱᱟᱹ ᱥᱮᱨᱢᱟ ᱜᱮ ᱩᱱᱤ ᱨᱮᱱ ᱮᱨᱟ ᱨᱚᱢᱟᱵᱟᱭ ᱯᱳᱭᱞᱳ ᱠᱚᱲᱟ ᱜᱤᱫᱽᱨᱟᱹ ᱡᱚᱱᱢᱚᱭ ᱮᱢᱟᱫᱮ ᱛᱟᱦᱮᱸᱫ, ᱡᱟᱦᱟᱸᱭᱟᱜ ᱧᱩᱛᱩᱢ ᱫᱚ ᱦᱩᱭ ᱞᱮᱱᱟ ᱡᱚᱥᱣᱟᱱᱛ᱾ ᱚᱱᱟ ᱠᱤᱪᱷᱩ ᱫᱤᱱ ᱯᱚᱨᱮ ᱜᱮ ᱵᱚᱨᱚᱫᱟ ᱨᱮᱱ ᱜᱟᱭᱠᱣᱟᱲ ᱵᱚᱝᱥᱚ ᱨᱮᱱ ᱨᱟᱡᱟ ᱪᱟᱸᱫᱚᱠᱤᱭᱟᱹ 11.5 ᱰᱚᱞᱟᱨ ᱵᱤᱛᱛᱤ ᱮᱢᱟᱫᱮ ᱛᱟᱦᱮᱸᱫ ᱟᱢᱮᱨᱤᱠᱟ ᱨᱮᱱᱟᱜ ᱠᱚᱞᱟᱢᱵᱤᱭᱟ ᱵᱤᱥᱥᱚᱵᱤᱫᱽᱫᱟᱞᱚᱭ ᱨᱮ ᱞᱟᱹᱴᱩ ᱰᱤᱜᱽᱨᱤ ᱨᱮ ᱯᱟᱲᱦᱟᱜ ᱞᱟᱹᱜᱤᱫ᱾ ᱚᱸᱰᱮ ᱩᱱᱤ ᱨᱟᱡᱽᱱᱤᱛᱤ ᱥᱟᱥᱛᱨᱚ ᱨᱮ ᱜᱨᱮᱡᱩᱭᱮᱴ ᱞᱮᱱᱟᱭ ᱮᱵᱚᱝ ᱩᱱᱤ 1916 ᱥᱟᱞ ᱨᱮ PhD ᱩᱯᱟᱫᱷᱤ ᱦᱟᱢᱮᱴ ᱞᱮᱫᱟᱭ᱾ ᱚᱱᱟ ᱯᱚᱨᱮ ᱩᱱᱤ ᱫᱚ ᱢᱩᱢᱵᱟᱭ ᱨᱮᱱᱟᱜ ᱥᱤᱱᱰᱮᱱᱦᱟᱢ ᱠᱚᱞᱮᱡᱽ ᱨᱮ ᱨᱟᱡᱽᱱᱤᱛᱤ ᱨᱮᱱ ᱯᱨᱚᱯᱷᱮᱥᱟᱨ ᱮ ᱵᱟᱦᱟᱞ ᱞᱮᱱᱟᱭ᱾ ᱟᱵᱟᱨ 1920 ᱥᱟᱞ ᱨᱮ ᱩᱱᱤ ᱤᱝᱞᱮᱱᱰ ᱮ ᱥᱮᱱ ᱞᱮᱱᱟ ᱠᱳᱞᱦᱟᱯᱩᱨ ᱨᱮᱱ ᱢᱚᱦᱟᱨᱟᱡᱟ ᱟᱨ ᱟᱡ ᱨᱮᱱ ᱯᱟᱹᱨᱥᱤ ᱜᱟᱛᱮ ᱱᱟᱵᱷᱟᱞ ᱵᱟᱛᱷᱮᱱᱟᱜ ᱥᱟᱦᱟᱡᱽᱡᱚ ᱛᱮ ᱞᱟᱹᱴᱩ ᱰᱤᱜᱽᱨᱤ ᱨᱮ ᱯᱟᱲᱦᱟᱜ ᱞᱟᱹᱜᱤᱫ᱾ ᱚᱸᱰᱮ ᱩᱱᱤ The Problem of the Rupee ᱪᱮᱛᱟᱱ ᱨᱮ ᱛᱷᱤᱥᱤᱥ ᱮ ᱚᱞ ᱞᱮᱫᱟ᱾ ᱯᱷᱚᱞᱮ ᱩᱱᱤ DSc ᱩᱯᱟᱫᱷᱤ ᱞᱚᱱᱰᱚᱱ ᱵᱤᱥᱥᱚᱵᱤᱫᱽᱫᱟᱞᱚᱭ ᱮ ᱮᱢᱟᱫᱮ ᱛᱟᱦᱮᱸᱫ᱾ ᱞᱚᱱᱰᱚᱱ ᱨᱮ ᱩᱱᱤ ᱫᱚ ᱟᱭᱤᱱ ᱥᱟᱥᱛᱨᱚ ᱦᱚᱸᱭ ᱯᱟᱲᱦᱟᱣ ᱮᱱᱟᱭ᱾ 8 ᱡᱩᱱ 1927 ᱥᱟᱞ ᱨᱮ ᱱᱚᱛᱮ ᱠᱚᱞᱟᱢᱵᱤᱭᱟ ᱵᱤᱥᱥᱚᱵᱤᱫᱽᱫᱟᱞᱚᱭ ᱨᱮ ᱡᱚᱛᱷᱟᱛ ᱱᱤᱭᱚᱢ ᱞᱮᱠᱟᱛᱮ ᱟᱢᱵᱮᱫᱠᱚᱨ PhD ᱩᱯᱟᱫᱷᱤ ᱠᱚ ᱮᱢᱟᱫᱮᱭᱟ᱾ ᱵᱟᱵᱟ ᱥᱟᱦᱮᱵᱽ ᱵᱷᱤᱢᱨᱟᱣ ᱟᱢᱵᱮᱫᱠᱚᱨᱟᱜ ᱡᱤᱭᱚᱱ ᱨᱮᱱᱟᱜ ᱱᱟᱜᱟᱢ ᱫᱚ ᱟᱹᱰᱤ ᱡᱷᱟᱹᱞ ᱞᱟᱹᱲᱦᱟᱹᱭ ᱨᱮᱱᱟᱜ ᱛᱟᱦᱮᱸ ᱠᱟᱱᱟ᱾ ᱥᱟᱨᱟ ᱡᱤᱵᱚᱱ ᱞᱟᱛᱟᱨ ᱜᱟᱛᱟᱠ ᱛᱚᱛᱷᱟ ᱫᱚᱞᱤᱛ ᱟᱨ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱞᱟᱹᱜᱤᱫ ᱮ ᱞᱟᱹᱲᱦᱟᱹᱭ ᱞᱮᱫᱟ᱾ ᱩᱱᱤ ᱫᱚ ᱯᱷᱮᱰᱟᱛ ᱠᱷᱚᱱ ᱜᱮ ᱚᱥᱯᱨᱤᱥᱥᱚᱛᱟ ᱛᱚᱛᱷᱟ ᱞᱟᱛᱟᱨ ᱡᱟᱹᱛ ᱨᱮᱱ ᱦᱚᱲ ᱡᱚᱴᱮᱫ ᱫᱚ ᱪᱷᱩᱣᱟᱹᱛ ᱜᱮᱭᱟ, ᱱᱚᱣᱟ ᱯᱨᱚᱛᱷᱟ ᱵᱤᱨᱳᱫᱷ ᱨᱮ ᱟᱹᱰᱤ ᱟᱸᱴ ᱮ ᱟᱱᱫᱳᱞᱚᱱ ᱞᱮᱫᱟᱭ᱾ ᱩᱱᱤ ᱫᱚ ᱦᱤᱱᱫᱩ ᱫᱷᱚᱨᱚᱢ ᱨᱮᱱᱟᱜ ᱡᱟᱹᱛᱤᱵᱷᱮᱫ ᱯᱨᱚᱛᱷᱟ ᱩᱪᱪᱷᱮᱫ ᱞᱟᱹᱜᱤᱫ ᱥᱟᱨᱟ ᱡᱤᱵᱚᱱ ᱮ ᱞᱟᱹᱲᱦᱟᱹᱭ ᱞᱮᱫᱟ᱾ ᱩᱱᱤ 24 ᱰᱤᱥᱮᱢᱵᱚᱨ 1927 ᱥᱟᱞ ᱨᱮ ᱱᱤᱜᱲᱟᱹᱣ ᱟᱨ ᱠᱚᱪᱞᱚᱱ ᱦᱚᱪᱚ ᱟᱠᱟᱱ ᱢᱟᱹᱱᱢᱤ ᱠᱚᱣᱟᱜ ᱥᱚᱢᱢᱮᱞᱚᱱ ᱚᱨᱛᱷᱟᱛ ᱰᱤᱯᱨᱮᱥᱰ ᱠᱞᱟᱥᱮᱥ ᱠᱚᱱᱯᱷᱟᱨᱮᱱᱥ ᱮ ᱦᱚᱦᱚ ᱞᱮᱫᱟᱭ᱾ ᱚᱸᱰᱮ ᱩᱱᱤ ᱯᱨᱟᱪᱤᱱ ᱦᱤᱱᱫᱩ ᱥᱚᱢᱟᱡᱽ ᱨᱮᱱᱟᱜ ᱢᱚᱱᱩᱥᱢᱨᱤᱛᱤ, ᱡᱟᱦᱟᱸ ᱫᱚ ᱦᱤᱱᱫᱩ ᱥᱚᱢᱟᱡᱽ ᱨᱮᱱ ᱪᱮᱛᱟᱱ ᱡᱟᱹᱛ ᱟᱨ ᱞᱟᱛᱟᱨ ᱡᱟᱹᱛ ᱛᱟᱞᱟᱨᱮ ᱵᱷᱮᱫᱟᱵᱷᱮᱫ ᱟᱨ ᱚᱥᱯᱨᱤᱥᱥᱚᱛᱟ ᱯᱨᱚᱛᱷᱟ ᱡᱩᱠᱛᱤ ᱥᱚᱦᱚᱠᱟᱨᱮ ᱥᱚᱢᱚᱨᱛᱷᱚᱱᱟᱭ, ᱚᱱᱟ ᱫᱷᱚᱨᱢᱚ ᱜᱨᱚᱱᱛᱷᱚ ᱟᱹᱰᱤ ᱟᱸᱴ ᱠᱚᱲᱟ ᱵᱷᱟᱥᱟᱛᱮ ᱱᱤᱱᱫᱟᱹ ᱞᱮᱫᱟᱭ᱾ ᱡᱟᱨ ᱯᱷᱚᱞᱮ ᱟᱡ ᱟᱡ ᱨᱮᱱ ᱥᱚᱦᱚᱡᱳᱜᱤ ᱦᱩᱞᱜᱟᱹᱨᱤᱭᱟᱹ ᱠᱚ ᱢᱚᱱᱩᱥᱢᱨᱤᱛᱤ ᱜᱨᱚᱱᱛᱷᱚ ᱠᱚ ᱨᱟᱯᱟᱜ ᱛᱚᱨᱚᱡ ᱞᱮᱫᱟ ᱚᱱᱟ ᱦᱮᱞᱢᱮᱞ ᱨᱮ᱾ ᱩᱱᱤ ᱫᱚ ᱛᱩᱲᱩᱠᱟᱜ ᱡᱟᱹᱛᱤᱵᱷᱮᱫ ᱯᱨᱚᱛᱷᱟ ᱟᱨ ᱩᱱᱠᱩ ᱨᱮᱱ ᱠᱩᱲᱤ ᱦᱚᱯᱚᱱᱟᱜ ᱯᱚᱨᱫᱟ ᱯᱨᱚᱛᱷᱟ ᱦᱚᱸ ᱠᱚᱲᱟ ᱵᱷᱟᱥᱟᱛᱮ ᱥᱚᱢᱟᱞᱳᱪᱚᱱᱟ ᱟᱠᱟᱫᱟᱭ᱾ ᱟᱢᱵᱮᱫᱠᱚᱨ ᱫᱚ ᱡᱤᱵᱚᱱ ᱵᱷᱳᱨ ᱜᱮ ᱨᱚᱰᱚᱡ ᱠᱚᱪᱞᱚᱱ ᱦᱚᱪᱚ ᱟᱠᱟᱱ ᱞᱟᱛᱟᱨ ᱡᱟᱹᱛ ᱨᱮᱱ ᱦᱚᱲ ᱠᱚ ᱪᱤᱠᱟᱹᱛᱮ ᱪᱮᱛᱟᱱ ᱥᱮᱫ ᱠᱚ ᱨᱟᱠᱟᱵ ᱫᱟᱲᱮᱭᱟᱜᱼᱟ, ᱚᱱᱟ ᱞᱟᱹᱜᱤᱫ ᱮ ᱠᱟᱹᱢᱤ ᱟᱠᱟᱫᱟᱭ᱾ ᱩᱱᱤᱭᱟᱜ ᱱᱮᱛᱨᱤᱛᱛᱚ ᱛᱮᱜᱮ All India Scheduled Castes Federation, ᱚᱨᱛᱷᱟᱛ ᱵᱷᱟᱨᱚᱛ ᱡᱟᱠᱟᱛ ᱛᱚᱯᱥᱤᱞᱤ ᱡᱟᱹᱛᱤ ᱯᱷᱮᱰᱟᱨᱮᱥᱚᱱ ᱛᱮᱭᱟᱨ ᱞᱮᱱᱟ, ᱡᱟᱦᱟᱸ ᱫᱚ 1946 ᱥᱟᱞ ᱨᱮ ᱵᱷᱟᱨᱚᱛ ᱨᱮᱱᱟᱜ ᱠᱚᱱᱥᱴᱤᱪᱩᱭᱮᱱᱴ ᱮᱥᱮᱢᱵᱞᱤ ᱚᱯᱷ ᱤᱱᱰᱤᱭᱟ ᱨᱮᱱᱟᱜ ᱱᱤᱨᱵᱟᱪᱚᱱ ᱨᱮ ᱵᱷᱟᱜᱽ ᱮ ᱦᱟᱛᱟᱣ ᱞᱮᱫᱟ᱾ 1931 ᱥᱟᱞ ᱨᱮ ᱫᱤᱛᱤᱭᱚ ᱨᱟᱣᱩᱱᱰ ᱴᱮᱵᱩᱞ ᱠᱚᱱᱯᱷᱟᱨᱮᱱᱥ, ᱡᱟᱦᱟᱸ ᱫᱚ ᱞᱚᱱᱰᱚᱱ ᱨᱮ ᱦᱩᱭ ᱞᱮᱱᱟ, ᱚᱱᱟ ᱨᱮᱠᱚ ᱦᱚᱦᱚᱣᱟᱫᱮ ᱛᱟᱦᱮᱸᱫ ᱵᱟᱵᱟ ᱥᱟᱦᱮᱵᱽ ᱟᱢᱵᱮᱫᱠᱚᱨ᱾ ᱚᱱᱟ ᱥᱚᱢᱢᱮᱞᱚᱱ ᱨᱮ ᱩᱱᱤ ᱫᱚ ᱞᱟᱛᱟᱨ ᱡᱟᱹᱛ ᱞᱟᱹᱜᱤᱫ ᱟᱞᱟᱫᱟ ᱱᱤᱨᱵᱟᱪᱚᱠ ᱢᱚᱱᱰᱚᱞᱤ ᱵᱮᱱᱟᱣ ᱞᱟᱹᱜᱤᱫ ᱫᱟᱹᱵᱤ ᱫᱚᱦᱚ ᱞᱮᱫᱟ, ᱡᱟᱦᱟᱸ ᱫᱚ ᱥᱟᱦᱮᱵᱽ ᱠᱚ ᱵᱟᱛᱟᱣ ᱞᱮᱫᱟ ᱮᱵᱚᱝ ᱚᱥᱯᱨᱤᱥᱥᱚ ᱦᱚᱲ ᱠᱚ ᱞᱟᱹᱜᱤᱫ ᱟᱞᱟᱫᱟ ᱱᱤᱨᱵᱟᱪᱚᱱ ᱢᱚᱱᱰᱚᱞᱤ ᱵᱮᱱᱟᱣ ᱦᱚᱸ ᱵᱮᱱᱟᱣ ᱞᱮᱱᱟ᱾ ᱱᱚᱣᱟ ᱵᱮᱯᱟᱨ ᱛᱮ ᱢᱚᱦᱟᱛᱢᱟ ᱜᱟᱱᱫᱷᱤ ᱥᱟᱶ ᱵᱤᱨᱳᱫᱷ ᱦᱩᱭᱮᱱ ᱛᱟᱭᱟ᱾ ᱜᱟᱱᱫᱷᱤᱡᱤᱭᱟᱜ ᱵᱚᱛᱚᱨ ᱱᱚᱣᱟ ᱡᱮ ᱟᱞᱟᱫᱟ ᱱᱤᱨᱵᱟᱪᱚᱠ ᱢᱚᱱᱰᱚᱞᱤ ᱠᱷᱟᱹᱛᱤᱨ ᱦᱤᱱᱫᱩ ᱥᱚᱢᱟᱡᱽ ᱨᱮ ᱵᱷᱟᱸᱜᱚᱱ ᱥᱮ ᱫᱷᱟᱥᱟᱣ ᱮ ᱟᱹᱜᱩ ᱫᱟᱲᱮᱭᱟᱜᱼᱟ᱾ ᱚᱱᱟᱛᱮ ᱩᱱᱤ ᱫᱚ ᱵᱤᱡᱚᱭᱣᱟᱲᱟ ᱨᱮᱱᱟᱜ ᱥᱮᱱᱴᱨᱟᱞ ᱡᱮᱞ ᱨᱮ 1932 ᱥᱟᱞ ᱨᱮ ᱟᱢᱚᱨᱚᱱ ᱫᱷᱚᱨᱢᱚᱜᱷᱚᱴ ᱮ ᱮᱦᱚᱵ ᱞᱮᱫᱟ᱾ ᱚᱱᱟ ᱛᱮᱨᱚᱝ ᱜᱚᱲᱟ ᱦᱤᱱᱫᱩ ᱱᱮᱛᱟ ᱟᱨ ᱠᱚᱝᱜᱨᱮᱥ ᱱᱮᱛᱟ ᱠᱚ ᱢᱚᱫᱚᱱ ᱢᱳᱦᱚᱱ ᱢᱟᱞᱵᱷᱤᱭᱟ ᱟᱨ ᱯᱟᱣᱞᱚᱝᱠᱚᱨ ᱛᱤᱠᱤᱱᱟᱜ ᱥᱚᱦᱤ ᱡᱩᱦᱤ ᱛᱮ ᱵᱟᱵᱟ ᱥᱟᱦᱮᱵᱽ ᱟᱢᱵᱮᱫᱠᱚᱨ ᱥᱟᱶ ᱵᱤᱡᱚᱭᱣᱟᱲᱟ ᱨᱮ ᱡᱚᱭᱮᱱᱴ ᱢᱤᱴᱤᱝ ᱦᱩᱭ ᱞᱮᱱᱟ᱾ ᱚᱱᱟ ᱢᱤᱴᱤᱝ ᱨᱮ ᱢᱚᱦᱟᱛᱢᱟ ᱜᱟᱱᱫᱷᱤ ᱨᱮᱱ ᱥᱚᱢᱚᱨᱛᱷᱚᱠ ᱟᱹᱰᱤ ᱱᱮᱛᱟ ᱠᱚᱣᱟᱜ ᱪᱟᱯ ᱛᱮ ᱚᱥᱯᱨᱤᱥᱥᱚ ᱠᱚ ᱞᱟᱹᱜᱤᱫ ᱟᱞᱟᱫᱟ ᱱᱤᱨᱵᱟᱪᱚᱠ ᱢᱚᱱᱰᱚᱞᱤ ᱨᱮᱱᱟᱜ ᱯᱨᱚᱥᱛᱟᱵ ᱟᱢᱵᱮᱫᱠᱚᱨ ᱮ ᱦᱟᱛᱟᱣ ᱨᱩᱣᱟᱹᱲ ᱠᱮᱫᱟᱭ ᱮᱵᱚᱝ ᱢᱚᱦᱟᱛᱢᱟ ᱜᱟᱱᱫᱷᱤᱭᱟᱜ ᱞᱟᱛᱟᱨ ᱜᱟᱛᱟᱠ ᱞᱟᱹᱜᱤᱫ ᱥᱤᱴ ᱨᱮᱱᱟᱜ ᱨᱤᱡᱟᱨᱵᱷᱮᱥᱚᱱ ᱵᱟ ᱥᱚᱝᱨᱚᱠᱷᱚᱱ ᱱᱤᱛᱤ ᱜᱮ ᱵᱟᱛᱟᱣ ᱠᱮᱫᱟᱭ᱾ ᱵᱟᱵᱟ ᱥᱟᱦᱮᱵᱽ ᱯᱚᱨᱮᱛᱮ ᱢᱚᱦᱟᱛᱢᱟ ᱜᱟᱱᱫᱷᱤ ᱟᱜ ᱟᱢᱚᱨᱚᱱ ᱫᱷᱚᱨᱢᱚᱜᱷᱚᱴ ᱫᱚ ᱱᱤᱪᱷᱚᱠ ᱢᱤᱫᱴᱟᱝ ᱱᱟᱴᱚᱠ ᱢᱮᱱᱛᱮ ᱱᱤᱱᱫᱟᱹ ᱟᱠᱟᱫᱟᱭ ᱟᱨ ᱱᱚᱣᱟ ᱫᱚ ᱞᱟᱛᱟᱨ ᱡᱟᱹᱛ ᱨᱮᱱ ᱦᱚᱲ ᱠᱚ ᱟᱠᱚᱣᱟᱜ ᱨᱟᱡᱽᱱᱳᱭᱛᱤᱠ ᱟᱹᱭᱫᱟᱹᱨ ᱠᱷᱚᱱ ᱮᱸᱰᱮᱞ ᱠᱚ ᱨᱮᱱᱟᱜ ᱜᱟᱱᱫᱷᱤᱡᱤᱭᱟᱜ ᱢᱤᱫᱴᱟᱝ ᱠᱳᱣᱥᱚᱞ ᱪᱷᱟᱲᱟ ᱪᱮᱫ ᱦᱚᱸ ᱵᱟᱝ ᱠᱟᱱᱟ ᱢᱮᱱᱛᱮ ᱢᱚᱱᱛᱚᱵᱵᱚ ᱟᱠᱟᱫᱟᱭ᱾ ᱟᱵᱚᱣᱟᱜ ᱵᱷᱟᱨᱚᱛ ᱫᱤᱥᱚᱢ ᱯᱷᱩᱨᱜᱟᱹᱞ ᱞᱮᱱᱟ 15 ᱟᱜᱚᱥᱴ 1947 ᱥᱟᱞ ᱨᱮ᱾ ᱫᱤᱥᱚᱢ ᱨᱮ ᱯᱳᱭᱞᱳ ᱠᱚᱝᱜᱨᱮᱥ ᱥᱚᱨᱠᱟᱨ ᱮ ᱵᱮᱱᱟᱣ ᱮᱱᱟ ᱟᱨ ᱰᱚᱠᱴᱚᱨ ᱟᱢᱵᱮᱫᱠᱚᱨ ᱫᱤᱥᱚᱢ ᱨᱮᱱ ᱯᱳᱭᱞᱳ ᱟᱭᱤᱱ ᱢᱚᱱᱛᱨᱤ ᱦᱩᱭ ᱞᱮᱱᱟᱭ᱾ ᱚᱱᱟ ᱠᱷᱟᱹᱛᱤᱨ ᱵᱷᱟᱨᱚᱛ ᱨᱮᱱᱟᱜ ᱥᱚᱝᱵᱤᱫᱷᱟᱱ ᱚᱞ ᱨᱮᱱᱟᱜ ᱫᱟᱭᱵᱷᱟᱨ ᱟᱡ ᱪᱮᱛᱟᱱ ᱨᱮᱜᱮ ᱯᱟᱲᱟᱣ ᱞᱮᱱᱟ᱾ ᱡᱟᱨ ᱯᱷᱚᱞᱮ ᱩᱱᱤ ᱜᱮ ᱠᱚᱱᱥᱴᱤᱴᱤᱭᱩᱥᱚᱱ ᱰᱨᱟᱯᱷᱴᱤᱝ ᱠᱚᱢᱤᱴᱤ ᱨᱮᱱ ᱪᱮᱭᱟᱨᱢᱮᱱ ᱠᱚ ᱴᱷᱟᱲᱚ ᱜᱚᱴᱟ ᱞᱮᱫᱮᱭᱟ᱾ ᱩᱱᱤ ᱯᱨᱤᱛᱷᱤᱵᱤ ᱨᱮᱱᱟᱜ ᱥᱟᱱᱟᱢ ᱢᱟᱨᱟᱝ ᱢᱟᱨᱟᱝ ᱫᱤᱥᱚᱢ ᱨᱮᱱᱟᱜ ᱥᱚᱝᱵᱤᱫᱷᱟᱱ ᱠᱚ ᱵᱷᱟᱞᱮ ᱴᱷᱤᱠ ᱯᱟᱲᱦᱟᱣ ᱠᱟᱛᱮ ᱟᱡ ᱚᱱᱟ ᱠᱚ ᱠᱷᱚᱱ ᱱᱟᱯᱟᱭ ᱱᱟᱯᱟᱭ ᱱᱤᱛᱤ ᱱᱤᱭᱚᱢ ᱠᱚ ᱮᱵᱚᱝ ᱟᱭᱤᱱ ᱠᱚ ᱦᱟᱛᱟᱣ ᱠᱟᱛᱮ ᱯᱨᱤᱛᱷᱤᱵᱤ ᱨᱮᱱᱟᱜ ᱡᱚᱛᱚ ᱠᱷᱚᱱ ᱥᱚᱨᱮᱥ ᱥᱚᱝᱵᱤᱫᱷᱟᱱᱮ ᱛᱮᱭᱟᱨ ᱦᱚᱴᱚ ᱟᱠᱟᱫᱟᱭ ᱟᱵᱚᱣᱟᱜ ᱵᱷᱟᱨᱚᱛ ᱫᱤᱥᱚᱢ ᱞᱟᱹᱜᱤᱫ᱾ ᱱᱚᱣᱟ ᱫᱚ ᱟᱵᱚᱣᱟᱜ ᱟᱹᱰᱤ ᱢᱟᱨᱟᱝ ᱜᱚᱨᱚᱵᱽ ᱨᱮᱱᱟᱜ ᱠᱟᱛᱷᱟ᱾ ᱱᱚᱣᱟ ᱨᱮ ᱥᱟᱱᱟᱢ ᱱᱟᱜᱚᱨᱤᱠᱟᱜ ᱥᱚᱢᱟᱱ ᱚᱫᱷᱤᱠᱟᱨ, ᱫᱷᱚᱨᱢᱚ ᱨᱮᱱᱟᱜ ᱥᱟᱫᱷᱤᱱᱚᱛᱟ, ᱚᱥᱯᱨᱤᱥᱥᱚᱛᱟ ᱯᱨᱚᱛᱷᱟ ᱨᱮᱱᱟᱜ ᱩᱪᱪᱷᱮᱫ ᱟᱨ ᱡᱟᱹᱛᱤᱵᱷᱮᱫ ᱯᱨᱚᱛᱷᱟ ᱱᱤଷᱮᱫ ᱨᱮᱱᱟᱜ ᱠᱟᱛᱷᱟ ᱚᱱᱛᱚᱨᱵᱷᱩᱠᱛᱚ ᱦᱮᱱᱟᱜᱼᱟ᱾ ᱪᱟᱹᱠᱨᱤ ᱠᱷᱮᱛᱨᱚ ᱨᱮ, ᱯᱟᱲᱦᱟᱣ ᱨᱮ ᱟᱨ ᱥᱤᱵᱤᱞ ᱥᱟᱨᱵᱷᱤᱥ ᱠᱚᱨᱮ ᱛᱚᱯᱥᱤᱞᱤ ᱡᱟᱹᱛᱤ ᱟᱨ ᱛᱚᱯᱥᱤᱞᱤ ᱩᱯᱚᱡᱟᱹᱛᱤ ᱞᱟᱹᱜᱤᱫ ᱥᱚᱝᱨᱚᱠᱷᱚᱱ ᱱᱤᱛᱤ ᱦᱚᱸ ᱥᱚᱝᱵᱤᱫᱷᱟᱱ ᱨᱮ ᱥᱮᱞᱮᱫ ᱟᱠᱟᱫᱟᱭ᱾ ᱱᱚᱣᱟ ᱪᱷᱟᱲᱟ ᱟᱨᱦᱚᱸ ᱱᱟᱯᱟᱭ ᱱᱟᱯᱟᱭ ᱠᱞᱚᱡᱽ ᱠᱚ ᱱᱚᱣᱟ ᱨᱮ ᱥᱮᱞᱮᱫ ᱦᱮᱱᱟᱜᱼᱟ᱾ 26ᱮ ᱱᱚᱵᱷᱮᱢᱵᱚᱨ 1949 ᱥᱟᱞ ᱨᱮ ᱠᱚᱱᱥᱴᱤᱪᱩᱭᱮᱱᱴ ᱮᱥᱮᱢᱵᱞᱤ ᱱᱚᱣᱟ ᱥᱚᱝᱵᱤᱫᱷᱟᱱᱮ ᱦᱟᱛᱟᱣ ᱠᱮᱫᱟᱭ ᱵᱟ ᱪᱟᱹᱞᱩ ᱠᱮᱫᱟᱭ᱾ ᱱᱚᱝᱠᱟ ᱜᱮ ᱰᱚᱠᱴᱚᱨ ᱵᱷᱤᱢᱨᱟᱣ ᱨᱟᱢᱡᱤ ᱟᱢᱵᱮᱫᱠᱚᱨ ᱥᱟᱨᱟ ᱡᱤᱵᱚᱱ ᱟᱹᱰᱤ ᱯᱚᱨᱤᱥᱨᱚᱢ ᱟᱨ ᱞᱟᱹᱲᱦᱟᱹᱭ ᱠᱟᱛᱮ ᱡᱤᱭᱚᱱᱮ ᱠᱷᱟᱸᱰᱟᱣ ᱟᱠᱟᱫᱟᱭ᱾ ᱩᱱᱤ 6 ᱰᱤᱥᱮᱢᱵᱚᱨ 1956 ᱥᱟᱞ ᱨᱮ ᱟᱭᱟᱜ ᱫᱤᱞᱞᱤ ᱨᱮᱱᱟᱜ ᱚᱲᱟᱜ ᱨᱮ ᱡᱟᱹᱯᱤᱫ ᱨᱮᱜᱮ ᱦᱟᱱᱟ ᱯᱩᱨᱤ ᱞᱮᱱᱟᱭ᱾ ᱩᱱᱤᱭᱟᱜ ᱫᱤᱥᱚᱢ ᱞᱟᱹᱜᱤᱫ ᱟᱹᱰᱤ ᱩᱛᱟᱹᱨ ᱱᱟᱯᱟᱭ ᱠᱟᱹᱢᱤ ᱠᱷᱟᱹᱛᱤᱨ 1990 ᱥᱟᱞ ᱨᱮ ᱵᱷᱟᱨᱚᱛ ᱥᱚᱨᱠᱟᱨ ᱵᱷᱟᱨᱚᱛ ᱨᱚᱛᱱᱚ ᱩᱯᱟᱫᱷᱤ ᱛᱮ ᱡᱚᱛᱷᱟᱛ ᱢᱟᱹᱱ ᱮ ᱮᱢ ᱠᱟᱣᱫᱮᱭᱟ᱾ ᱩᱱᱤ ᱛᱮᱦᱮᱧ ᱟᱵᱚ ᱛᱟᱞᱟᱨᱮ ᱵᱟᱹᱱᱩᱭᱟ᱾ ᱛᱚᱵᱮ ᱠᱷᱟᱱ ᱩᱱᱤᱭᱟᱜ ᱫᱟᱢᱟᱱ ᱫᱟᱢᱟᱱ ᱠᱟᱹᱢᱤ ᱟᱨ ᱟᱫᱚᱨᱥᱚᱯᱩᱨᱱᱚ ᱪᱤᱱᱛᱟᱹ ᱵᱷᱟᱵᱽᱱᱟ ᱨᱮᱱᱟᱜ ᱠᱟᱛᱷᱟ ᱠᱚ ᱵᱷᱟᱨᱚᱛ ᱨᱮᱱᱟᱜ ᱱᱟᱜᱟᱢ ᱨᱮ ᱥᱚᱱᱟ ᱟᱠᱷᱚᱨ ᱛᱮ ᱚᱞ ᱛᱟᱦᱮᱱᱟ᱾ ᱟᱵᱚ ᱡᱷᱚᱛᱚ ᱞᱟᱛᱟᱨ ᱜᱟᱛᱟᱠ ᱨᱮᱱ ᱢᱟᱹᱱᱢᱤ ᱡᱩᱜᱽ ᱡᱩᱜᱽ ᱫᱷᱩᱨᱤᱭᱟᱹ ᱩᱱᱤ ᱵᱚᱱ ᱩᱭᱦᱟᱹᱨ ᱫᱚᱦᱚᱭᱮᱭᱟ᱾ ᱟᱸᱡᱚᱢ ᱠᱮᱫ ᱛᱟᱵᱚᱱᱟᱯᱮ ᱰᱚᱠᱴᱚᱨ ᱵᱤ ᱟᱨ ᱟᱢᱵᱮᱫᱠᱚᱨ ᱟᱨ ᱞᱟᱛᱟᱨ ᱜᱟᱛᱟᱠ ᱦᱚᱲ ᱱᱚᱣᱟ ᱥᱟᱛᱟᱢ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱨᱚᱢᱟᱱᱟᱛᱷ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱵᱟᱝᱟ ᱫᱩᱧ ᱞᱩᱭᱟ, ᱵᱟᱝᱟ ᱫᱚ ᱵᱟᱝᱟ᱾ ᱟᱸᱡᱚᱢ ᱠᱮᱫ ᱛᱟᱵᱚᱱᱟᱯᱮ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱚᱣᱟ ᱯᱟᱛᱟ ᱥᱮᱨᱮᱧ ᱥᱟᱶ ᱛᱮᱜᱮ ᱛᱮᱦᱮᱧᱟᱜ